ᱥᱟᱱᱛᱟᱞᱤ NET SET, WP TET, P TET YouTube channel ᱠᱷᱚᱱ ᱥᱟᱱᱟᱢ ᱜᱟᱛᱮ ᱠᱚ ᱥᱮ ᱧᱮᱞᱤᱭᱟᱹ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱫᱚᱵᱚᱱ ᱜᱟᱞᱢᱟᱨᱟᱣᱟ ᱡᱟᱦᱟᱸ ᱵᱚᱱ ᱜᱟᱞᱢᱟᱨᱟᱣᱮᱫ ᱛᱟᱦᱮᱸᱫ, ᱟᱵᱚᱣᱟᱜ ᱡᱟᱦᱟᱸ ᱡᱩᱨᱤ ᱠᱷᱟᱹᱛᱤᱨ ᱜᱟᱭᱟᱱ ᱢᱮᱱᱟᱜ ᱟᱠᱟᱫᱟ, ᱟᱨ ᱱᱮᱴ ᱨᱮᱱᱟᱜ ᱥᱤᱞᱮᱵᱟᱥ ᱨᱮ ᱢᱮᱱᱟᱜ ᱟᱠᱟᱫᱟ, ᱥᱮᱴ ᱨᱮᱱᱟᱜ ᱥᱤᱞᱮᱵᱟᱥ ᱨᱮ ᱢᱮᱱᱟᱜ ᱟᱠᱟᱫᱟ, ᱥᱮ ᱠᱚᱞᱮᱡᱽ ᱥᱮ ᱜᱨᱮᱡᱩᱭᱮᱥᱚᱱ ᱞᱮᱵᱮᱞ ᱨᱮ ᱡᱟᱦᱟᱸ ᱥᱤᱞᱮᱵᱟᱥ ᱢᱮᱱᱟᱜ ᱟᱠᱟᱫᱟ, ᱚᱱᱟ ᱞᱮᱠᱟᱛᱮ ᱛᱮᱦᱮᱧ ᱫᱚ ᱱᱚᱣᱟ ᱨᱮᱱᱟᱜ ᱡᱟᱦᱟᱸ ᱟᱠᱷᱲᱟ ᱱᱟᱢᱵᱟᱨ 8 ᱱᱟᱢᱵᱟᱨ ᱟᱠᱷᱲᱟ ᱵᱚᱱ ᱜᱟᱞᱢᱟᱨᱟᱣᱟ᱾ ᱛᱚ ᱱᱚᱰᱮ 8 ᱱᱟᱢᱵᱟᱨ ᱟᱠᱷᱲᱟ ᱱᱚᱰᱮ ᱡᱟᱦᱟᱸ ᱧᱮᱞᱚᱜ ᱢᱮᱱᱟᱜ ᱟᱠᱟᱫᱟ, ᱚᱱᱟ ᱵᱚᱱ ᱛᱮᱦᱮᱧ ᱵᱚᱱ ᱯᱟᱲᱦᱟᱣ ᱞᱮᱜᱮ᱾ ᱪᱚᱞᱚ ᱛᱟᱦᱚᱞᱮ᱾ ᱛᱚ ᱱᱚᱰᱮ ᱥᱤᱠᱟᱹᱨ ᱫᱤᱥᱚᱢ ᱨᱟᱡᱟ ᱫᱩᱲᱩᱵ ᱟᱠᱟᱱᱟᱭ, ᱩᱱ ᱡᱚᱠᱷᱚᱡ ᱥᱮᱱᱟᱯᱚᱛᱤ ᱨᱟᱦᱤᱢ ᱟᱨ ᱵᱚᱭᱦᱟ ᱢᱤᱦᱤᱨ ᱢᱤᱦᱤᱨ᱾ ᱱᱚᱰᱮ ᱥᱤᱨᱟᱹᱯ ᱫᱩᱲᱩᱵ ᱟᱠᱟᱱᱟᱭ, ᱨᱟᱦᱤᱢᱮ ᱦᱮᱡ ᱮᱱᱟ, ᱦᱮᱡ ᱠᱟᱛᱮᱫ ᱡᱤᱛᱠᱟᱹᱨ ᱨᱟᱡᱟ ᱵᱟᱹᱵᱩ ᱡᱤᱛᱠᱟᱹᱨ, ᱥᱤᱨᱟᱡᱽ ᱮ ᱞᱟᱹᱭᱫᱟ, ᱡᱤᱛᱠᱟᱹᱨ ᱥᱮᱱᱟᱯᱚᱛᱤ ᱡᱤᱛᱠᱟᱹᱨ, ᱫᱮ ᱫᱩᱲᱩᱵ ᱵᱤᱱ᱾ ᱨᱟᱦᱤᱢᱮ ᱫᱩᱲᱩᱵ ᱮᱱᱟᱭ᱾ ᱪᱮᱞᱮ ᱥᱮᱱᱟᱯᱚᱛᱤ ᱨᱟᱦᱤᱢ, ᱪᱮᱫ ᱞᱮᱠᱟᱱ ᱵᱮᱣᱨᱟ ᱵᱤᱱ ᱟᱹᱜᱩ ᱟᱠᱟᱫᱼᱟ? ᱛᱟᱨᱯᱚᱨᱮ ᱨᱟᱦᱤᱢᱮ ᱢᱮᱱᱫᱟ ᱡᱮ, ᱨᱟᱡᱟ ᱵᱟᱹᱵᱩ, ᱥᱤᱧ ᱵᱚᱸᱜᱟ ᱟᱡᱟᱜ ᱥᱤᱧ ᱥᱩᱛᱟᱹᱢ ᱵᱟᱹᱭ ᱵᱟᱹᱭ ᱛᱮ ᱥᱟᱢᱴᱟᱣ ᱤᱫᱤᱭᱮᱫᱟᱭ ᱟᱨ ᱥᱤᱥᱤᱨ ᱡᱟᱹᱞᱤ ᱡᱚ ᱜᱚᱫ ᱞᱟᱹᱜᱤᱫ ᱮ ᱠᱩᱨᱩᱢᱩᱴᱩᱭᱮᱭᱟ᱾ ᱛᱚ ᱥᱤᱨᱟᱡᱽ ᱮ ᱢᱮᱱᱫᱟ, ᱨᱟᱦᱤᱢ, ᱱᱚᱝᱠᱟᱱ ᱵᱮᱣᱦᱟᱨ ᱵᱤᱱ ᱟᱹᱜᱩ ᱟᱠᱟᱫ ᱞᱤᱧᱟ, ᱡᱟᱦᱟᱸ ᱚᱱᱛᱚᱨ ᱢᱚᱱᱮ ᱡᱤᱣᱤ ᱛᱮ ᱨᱮᱦᱚᱸ ᱵᱟᱝᱞᱤᱧ ᱯᱟᱹᱛᱭᱟᱹᱜ ᱠᱟᱱᱟ᱾ ᱛᱚ ᱨᱟᱦᱤᱢᱮ ᱢᱮᱱᱫᱟ, ᱨᱟᱡᱟ ᱵᱟᱹᱵᱩ, ᱵᱟᱝᱵᱤᱱ ᱯᱟᱹᱛᱭᱟᱹᱜ ᱠᱟᱱ ᱜᱮᱭᱟ, ᱱᱤᱛ ᱫᱷᱤᱱᱟᱹᱝ ᱥᱟᱱᱟᱢ ᱦᱚᱲᱟᱜ ᱥᱚᱲᱟ ᱢᱚᱱᱮᱨᱮ ᱥᱟᱹᱜᱩᱱ ᱥᱮᱞᱮᱫ ᱵᱮᱣᱨᱟ ᱥᱟᱶᱛᱮ ᱡᱟᱭᱛᱤ ᱜᱟᱰᱟ ᱟᱲᱮ ᱨᱮᱱᱟᱜ ᱫᱩᱠ ᱟᱸᱫᱷᱮ ᱟᱸᱫᱷᱮ ᱥᱮᱴᱮᱨᱚᱜ ᱠᱟᱱᱟ᱾ ᱛᱚ ᱥᱤᱨᱟᱡᱽ ᱮ ᱢᱮᱱᱫᱟ, ᱨᱟᱦᱤᱢ, ᱟᱢᱵᱟᱵᱟᱹᱥᱭᱟᱹ ᱧᱩᱛᱟᱹᱛ ᱫᱚᱥᱟᱨ ᱵᱟᱞᱮ ᱪᱟᱸᱫᱚ ᱢᱩᱞᱩᱜ ᱠᱟᱛᱮᱫ ᱡᱮᱞᱮᱠᱟ ᱫᱷᱟᱹᱨᱛᱤ ᱠᱷᱚᱱ ᱯᱩᱭᱞᱩ ᱯᱩᱞᱩᱜ ᱯᱩᱞᱩᱜ ᱮ ᱧᱮᱞ ᱧᱟᱢᱚᱜᱼᱟ, ᱚᱱᱠᱟ ᱜᱮ ᱟᱹᱜᱤᱞ ᱟᱭᱳᱣᱟᱜ ᱩᱢᱟᱹᱱ ᱟᱨ ᱦᱩᱫᱤᱥ ᱫᱤᱞ ᱛᱤᱧ ᱥᱟᱵ ᱩᱨᱤᱡ ᱟᱠᱟᱫ ᱫᱤᱥᱚᱢ ᱨᱮ ᱥᱟᱹᱜᱩᱱ ᱥᱮᱞᱮᱫ ᱵᱮᱣᱨᱟ ᱥᱟᱶᱛᱮ ᱡᱟᱭᱛᱤ ᱜᱟᱰᱟ ᱟᱲᱮ ᱨᱮᱱᱟᱝ ᱫᱩᱠ ᱥᱤᱸᱜᱮ ᱥᱤᱧ ᱧᱤᱫᱟᱹ ᱥᱮᱴᱮᱨ ᱟᱠᱚ ᱠᱟᱱᱟ᱾ ᱵᱟᱝᱟ, ᱵᱟᱝ ᱱᱩᱭ ᱫᱟᱲᱮᱭᱟᱜᱼᱟ, ᱵᱟᱝ ᱦᱩᱭ ᱫᱟᱲᱮᱭᱟᱜᱼᱟ᱾ ᱛᱷᱤᱨ ᱧᱚᱜ ᱠᱟᱛᱮᱫ, ᱥᱤᱥᱤᱨ ᱫᱟᱜ ᱛᱮ ᱠᱤ ᱦᱟᱥᱟ ᱫᱷᱩᱲᱤ ᱞᱚᱦᱚᱫ ᱫᱟᱲᱮᱭᱟᱜᱼᱟ? ᱨᱟᱦᱤᱢᱮ ᱢᱮᱱᱫᱟ, ᱨᱟᱡᱟ ᱵᱟᱹᱵᱩ, ᱟᱹᱰᱤ ᱴᱷᱚᱯ ᱫᱟᱜ ᱛᱮᱜᱮ ᱡᱚᱞᱟᱠᱟᱨ ᱵᱮᱱᱟᱜᱼᱟ ᱟᱨ ᱠᱟᱹᱡ ᱠᱟᱹᱡ ᱨᱚᱦᱚᱲ ᱦᱟᱥᱟ ᱫᱷᱩᱲᱤ ᱢᱮᱥᱟ ᱢᱤᱥᱤ ᱠᱟᱛᱮᱫ ᱢᱩᱨᱩᱵᱷᱩᱢᱤ ᱥᱤᱨᱡᱟᱹᱜᱼᱟ᱾ ᱨᱟᱡᱟ ᱵᱟᱹᱵᱩ, ᱵᱟᱝᱵᱤᱱ ᱯᱟᱹᱛᱭᱟᱹᱜ ᱠᱟᱱᱟ? ᱪᱟᱹᱛ ᱵᱟᱹᱭᱥᱟᱹᱠᱷ ᱥᱮᱨᱢᱟ ᱨᱮᱱᱟᱝ ᱢᱤᱫ ᱠᱚᱲ ᱨᱮ ᱠᱟᱹᱴᱤᱡ ᱪᱩᱞᱩᱝ ᱵᱟᱝ ᱯᱟᱹᱛᱭᱟᱹᱣ ᱞᱮᱠᱟ ᱦᱮᱸᱫᱮ ᱨᱤᱢᱤᱞ ᱨᱟᱠᱟᱵᱼᱟ, ᱢᱮᱱᱠᱷᱟᱱ ᱫᱷᱟᱹᱨᱛᱤ ᱡᱚᱠᱷᱚᱭ ᱮᱥᱮᱫᱟ, ᱴᱷᱤᱨ ᱵᱤᱡᱽᱞᱤ ᱛᱮ ᱚᱲᱟᱜ ᱫᱩᱣᱟᱹᱨᱮ ᱪᱩᱢᱩᱞᱟ, ᱦᱚᱭ ᱵᱟᱹᱨᱰᱩ ᱛᱮ ᱫᱟᱨᱮ ᱱᱟᱹᱲᱤᱭᱮ ᱪᱷᱤᱱ ᱪᱷᱟᱹᱛᱩᱨᱟ᱾ ᱥᱤᱨᱟᱹᱡᱮ ᱢᱮᱱ ᱮᱫᱟ᱾ ᱥᱤᱨᱟᱹᱡᱮ ᱢᱮᱱᱫᱟ ᱡᱮ, ᱨᱟᱦᱤᱢ, ᱱᱚᱣᱟ ᱫᱚ ᱟᱹᱰᱤ ᱥᱟᱹᱨᱤ ᱟᱨ ᱯᱟᱹᱛᱭᱟᱹᱣ ᱠᱟᱛᱷᱟ ᱜᱮᱵᱤᱱ ᱨᱚᱲ ᱟᱠᱟᱫᱼᱟ᱾ ᱤᱧᱟᱹᱜ ᱤᱛᱟᱹ ᱫᱚ ᱦᱩᱰᱤᱧ ᱦᱩᱰᱤᱧ ᱜᱮ ᱛᱟᱦᱮᱱᱟ, ᱢᱮᱱᱠᱷᱟᱱ ᱚᱢᱚᱱ ᱠᱟᱛᱮᱫ ᱥᱮᱬᱟ ᱞᱮᱱᱠᱷᱟᱱ ᱟᱹᱰᱤ ᱜᱟᱹᱦᱤᱨ ᱨᱮᱦᱮᱫ ᱮ ᱟᱹᱛᱤᱧᱟ᱾ ᱡᱟᱦᱟᱸ ᱛᱤᱱᱟᱹᱜ ᱦᱚᱭ ᱵᱟᱹᱨᱰᱩ ᱛᱮ ᱨᱮᱦᱚᱸ ᱵᱟᱝ ᱮ ᱛᱚᱲᱮᱡ ᱠᱮᱭᱟ᱾ ᱤᱠᱷᱟᱹᱱ ᱨᱟᱦᱤᱢᱮ, ᱱᱤᱛ ᱵᱟᱨᱥᱤᱧ ᱱᱚᱣᱟ ᱦᱟᱹᱨᱭᱟᱹᱲ ᱢᱩᱞᱩᱠ ᱨᱮ ᱛᱤᱱᱟᱹᱜ ᱦᱚᱲ ᱟᱹᱞᱤᱧ ᱠᱚ ᱵᱚᱛᱚᱨ ᱟᱹᱞᱤᱧ ᱠᱟᱱᱟ᱾ ᱟᱹᱞᱤᱧᱟᱜ ᱧᱩᱛᱩᱢ ᱛᱮ ᱵᱤᱨ ᱵᱩᱨᱩ ᱪᱩᱢᱟᱹᱞᱚᱜ ᱠᱟᱱᱟ, ᱟᱹᱛᱩ ᱚᱲᱟᱜ ᱫᱩᱣᱟᱹᱨ ᱦᱩᱞᱟᱹ ᱪᱚᱢᱠᱟᱜ ᱠᱟᱱᱟ, ᱨᱩ ᱪᱚᱢᱠᱟᱜ ᱠᱟᱱᱟ᱾ ᱨᱮᱸᱜᱮᱡ ᱢᱟᱹᱱᱢᱤ ᱟᱹᱞᱤᱧᱟᱜ ᱡᱟᱸᱜᱟ ᱦᱩᱲᱤ ᱡᱟᱞ ᱞᱟᱹᱜᱤᱫ ᱠᱚ ᱛᱟᱵᱮᱨᱚᱜ ᱠᱟᱱᱟ᱾ ᱢᱤᱦᱤᱨ ᱦᱤᱡᱩᱜ ᱟᱭ᱾ ᱨᱟᱦᱤᱢ, ᱱᱤᱛ ᱱᱩᱠᱩ ᱥᱤᱸᱜᱮ ᱯᱤᱲ, ᱢᱟᱱ ᱯᱤᱲ, ᱵᱤᱨ ᱯᱤᱲ, ᱢᱟᱹᱡᱷᱤ ᱢᱟᱯᱟᱡᱤ ᱠᱚ ᱛᱟᱞᱟᱨᱮ ᱵᱟᱨ ᱯᱷᱤᱠᱤᱨ ᱪᱟᱸᱫᱟ ᱡᱷᱟᱹᱞᱤ ᱞᱟᱝ ᱟᱨᱟᱵ ᱟᱠᱚᱣᱟ᱾ ᱱᱚᱣᱟ ᱟᱹᱵᱤᱱ ᱨᱮᱵᱮᱱᱚᱜ ᱠᱟᱱᱟ ᱵᱤᱱ ᱥᱮ ᱵᱟᱝᱟ? ᱢᱤᱦᱤᱨᱮ ᱢᱮᱱ ᱮᱫᱟ ᱡᱮ, ᱢᱤᱦᱤᱨ ᱥᱮᱴᱮᱨ ᱥᱟᱶᱛᱮ, ᱫᱟᱫᱟ, ᱱᱚᱣᱟ ᱠᱚᱫᱚ ᱟᱹᱰᱤ ᱵᱟᱝ ᱴᱷᱤᱠ ᱠᱟᱹᱢᱤ ᱠᱟᱱᱟ᱾ ᱱᱟᱯᱟᱭ ᱱᱟᱯᱟᱭ ᱦᱚᱲ ᱟᱹᱵᱤᱱᱟᱜ ᱦᱤᱥᱟᱹ ᱛᱟᱨᱟᱥ ᱛᱮᱵᱤᱱ ᱞᱚᱵᱷᱟᱣᱮᱫ ᱠᱚᱣᱟ, ᱫᱤᱥᱚᱢ ᱯᱟᱲᱟ ᱵᱤᱱ ᱦᱩᱞᱟᱹᱣ ᱪᱚᱢᱠᱟᱣᱮᱭᱟ᱾ ᱥᱤᱨᱟᱡᱽ ᱮ ᱢᱮᱱᱫᱟ, ᱵᱚᱠᱚᱧ ᱢᱤᱦᱤᱨ, ᱡᱟᱦᱟᱸ ᱠᱟᱹᱢᱤ ᱞᱤᱧ ᱠᱟᱹᱢᱤᱭᱮᱫᱼᱟ, ᱚᱱᱟ ᱢᱟ ᱟᱠᱚ ᱵᱩᱜᱤ ᱞᱟᱹᱜᱤᱫ ᱜᱮᱞᱤᱧ ᱠᱟᱹᱢᱤᱭᱮᱫ᱾ ᱤᱠᱷᱟᱹᱱ ᱟᱢ ᱵᱟᱢ ᱠᱩᱥᱤᱭᱟᱜ ᱠᱟᱱᱟ, ᱚᱠᱚᱭ ᱦᱚᱸ ᱛᱚ ᱤᱧ ᱢᱟ ᱪᱮᱫ ᱦᱚᱸ ᱵᱟᱹᱧ ᱢᱮᱛᱟ ᱠᱚ ᱠᱟᱱᱟ᱾ ᱡᱟᱦᱟᱸᱭ ᱜᱮ ᱤᱧᱟᱹᱜ ᱠᱟᱛᱷᱟ ᱵᱟᱭ ᱟᱸᱡᱚᱢᱟ ᱮᱫᱼᱟ, ᱩᱱᱤ ᱜᱮᱠᱚ ᱥᱟᱵ ᱟᱹᱜᱩᱭᱮ ᱠᱟᱱᱟ᱾ ᱟᱨ ᱤᱧ ᱵᱮᱥ ᱚᱠᱚᱡ ᱤᱧ ᱥᱟᱥᱮᱛᱮᱫ ᱠᱟᱱᱟ᱾ ᱱᱚᱣᱟ ᱢᱟ ᱟᱠᱚ ᱵᱩᱜᱤ ᱞᱟᱹᱜᱤᱫ ᱜᱤᱧ ᱠᱟᱹᱢᱤᱭᱮᱫᱟ᱾ ᱛᱚ ᱢᱤᱦᱤᱨᱮ ᱢᱮᱱᱫᱟ, ᱫᱟᱫᱟ, ᱱᱚᱣᱟ ᱠᱚᱫᱚ ᱟᱢ ᱥᱮᱫ ᱛᱮᱜᱮ ᱵᱩᱜᱤᱭᱟ᱾ ᱤᱠᱷᱟᱹᱱ ᱫᱤᱥᱚᱢ ᱯᱟᱲᱟ ᱦᱚᱲ ᱠᱚ ᱵᱚᱛᱚᱨ ᱟᱹᱵᱤᱱ ᱨᱮᱦᱚᱸ ᱵᱷᱤᱛᱤᱨ ᱛᱮᱫᱚ ᱟᱹᱰᱤ ᱜᱮᱠᱚ ᱪᱷᱤ ᱛᱷᱩ ᱟᱹᱵᱤᱱ ᱠᱟᱱᱟ᱾ ᱱᱚᱝᱠᱟ ᱛᱮᱫᱚ ᱟᱹᱜᱤᱞ ᱥᱟᱠᱮᱛ ᱠᱤᱱ ᱠᱟᱹᱦᱤᱥᱚᱜᱼᱟ᱾ ᱥᱤᱨᱟᱹᱡᱮ ᱢᱮᱱ ᱮᱫᱟ, ᱵᱟᱝ ᱠᱚ ᱠᱩᱥᱤᱜ ᱠᱟᱱᱟ, ᱟᱞᱚ ᱠᱚ ᱠᱩᱥᱤᱜᱼᱟ ᱢᱟ᱾ ᱤᱠᱷᱟᱹᱱ ᱤᱧ ᱫᱩᱧ ᱠᱩᱥᱤᱜ ᱠᱟᱱ ᱜᱮᱭᱟ ᱵᱚᱠᱚᱧ, ᱢᱤᱦᱤᱨ ᱵᱚᱭᱦᱟ ᱦᱩᱭ ᱠᱟᱛᱮᱫ ᱨᱮᱦᱚᱸ ᱱᱚᱝᱠᱟ᱾ ᱟᱢ ᱡᱟᱦᱟᱸᱭᱮᱢ ᱢᱮᱛᱟᱢ ᱠᱟᱱᱟ, ᱚᱱᱟ ᱟᱢ ᱠᱟᱹᱢᱤ ᱛᱮᱜᱮ ᱦᱩᱭ ᱟᱢᱟ᱾ ᱮᱴᱟᱜᱟᱜ ᱠᱟᱛᱷᱟ ᱠᱚ ᱵᱟᱹᱧ ᱟᱸᱡᱚᱢᱟ᱾ ᱢᱤᱦᱤᱨ ᱛᱟᱨᱯᱚᱨᱮ ᱢᱮᱱ ᱮᱫᱟᱭ ᱡᱮ, ᱫᱟᱫᱟ ᱥᱤᱨᱟᱹᱡᱽ, ᱱᱚᱣᱟ ᱫᱚ ᱟᱢᱟᱜ ᱦᱚᱲᱢᱚ ᱨᱮᱱᱟᱝ ᱫᱤᱞ ᱫᱟᱲᱮ ᱛᱮᱢᱟ ᱢᱮᱱᱟᱜ, ᱢᱮᱱᱠᱷᱟᱱ ᱟᱹᱜᱤᱞ ᱥᱟᱠᱮᱛ ᱱᱚᱣᱟ ᱠᱚᱫᱚ ᱠᱟᱹᱴᱤᱡ ᱦᱚᱸ ᱵᱟᱝ ᱠᱤᱱ ᱠᱩᱥᱤᱭᱟᱜ ᱠᱟᱱᱟ᱾ ᱛᱮᱦᱮᱧ ᱟᱢᱟᱜ ᱫᱤᱞ ᱫᱟᱲᱮ ᱧᱟᱢ ᱠᱮᱫ ᱛᱮ ᱦᱩᱲᱩ ᱠᱟᱹᱣᱰᱤ ᱟᱨᱡᱟᱣ ᱟᱠᱟᱫ ᱵᱤᱱᱟ, ᱡᱟᱦᱟᱸ ᱵᱤᱱ ᱢᱮᱱ ᱟᱠᱟᱫ, ᱧᱟᱢ ᱟᱠᱟᱫ ᱵᱟᱫ ᱫᱤᱧᱟ, ᱚᱱᱟᱜᱤᱧ ᱠᱟᱹᱢᱤ ᱟᱠᱟᱫ ᱵᱤᱱᱟ᱾ ᱫᱤᱥᱚᱢ ᱯᱟᱲᱟᱞᱤᱧ ᱟᱹᱭᱫᱟᱹᱨᱤ ᱟᱠᱟᱫ ᱵᱤᱱᱟ, ᱤᱠᱷᱟᱹᱱ ᱱᱚᱣᱟ ᱫᱚ ᱵᱟᱝᱞᱤᱧ ᱠᱟᱹᱢᱤ ᱫᱟᱲᱮᱭᱟᱜᱼᱟ ᱫᱟᱫᱟ, ᱱᱚᱣᱟ ᱫᱚ ᱟᱹᱰᱤ ᱵᱟᱝ ᱴᱷᱤᱠ ᱠᱟᱹᱢᱤ ᱠᱟᱱᱟ᱾ ᱛᱚ ᱤᱱᱟᱹ ᱯᱚᱨᱮ, ᱤᱱᱟᱹᱨᱮ ᱥᱤᱨᱟᱡᱽ ᱢᱮᱱ ᱮᱫᱟ, ᱥᱤᱨᱟᱡᱽ ᱪᱮ ᱢᱤᱦᱤᱨ, ᱡᱟᱦᱟᱸ ᱠᱟᱹᱢᱤᱢ ᱢᱮᱛᱟᱢ ᱠᱟᱱᱟ, ᱚᱱᱟ ᱠᱟᱹᱢᱤ ᱜᱮ, ᱠᱟᱹᱢᱤ ᱛᱮᱜᱮ ᱦᱩᱭ ᱟᱢᱟ, ᱮᱴᱟᱜᱟᱜ ᱠᱟᱛᱷᱟ ᱠᱚᱫᱚ ᱵᱟᱹᱧ ᱟᱸᱡᱚᱢᱟ᱾ ᱢᱤᱦᱤᱨ ᱤᱱᱟᱹ ᱯᱚᱨᱮ ᱢᱮᱱ ᱮᱫᱟᱭ, ᱨᱟᱡᱟ ᱵᱟᱹᱵᱩ, ᱱᱩᱱᱫᱤᱱ ᱵᱚᱭᱦᱟ ᱦᱩᱭ ᱠᱟᱛᱮᱫ ᱟᱢᱟᱜ ᱨᱟᱡᱽᱜᱟᱲ ᱨᱮ ᱥᱮᱱᱟᱯᱚᱛᱤ ᱢᱮᱱᱛᱮ ᱤᱧ ᱛᱟᱦᱮᱸ ᱠᱟᱱᱟ, ᱡᱟᱦᱟᱸᱢ ᱢᱮᱱ ᱟᱠᱟᱫ ᱛᱤᱧᱟ, ᱚᱱᱟᱜᱤᱧ ᱠᱟᱹᱢᱤ ᱟᱠᱟᱫ ᱛᱟᱢ ᱜᱮᱭᱟ, ᱢᱮᱭᱟ᱾ ᱤᱠᱷᱟᱹᱱ ᱱᱤᱭᱟᱹ ᱫᱚ ᱵᱟᱝ ᱤᱧ ᱠᱟᱹᱢᱤ ᱫᱟᱲᱮᱭᱟᱜᱼᱟ᱾ ᱟᱹᱰᱤ ᱫᱷᱟᱣ ᱫᱩᱠ ᱥᱟᱦᱟᱵ ᱠᱟᱛᱮᱫ ᱟᱢᱟᱜ ᱫᱩᱠ ᱫᱚᱨᱭᱟ ᱠᱷᱚᱱᱤᱧ ᱚᱣᱟᱨ ᱨᱟᱠᱟᱵ ᱟᱹᱜᱩ ᱟᱠᱟᱫ ᱢᱮᱭᱟ᱾ ᱤᱠᱷᱟᱹᱱ ᱱᱤᱛᱚᱜ ᱱᱩᱠᱩ ᱨᱮᱸᱜᱮᱡ ᱱᱟᱪᱟᱨ ᱱᱤᱫᱷᱟᱹᱱ ᱦᱚᱲ ᱪᱮᱛᱟᱱ ᱨᱮ ᱛᱤ ᱛᱩᱞ ᱟᱞᱚᱢ ᱢᱤᱛᱟᱹᱧᱟ, ᱟᱞᱚᱢ ᱢᱤᱛᱟᱹᱧᱟ᱾ ᱦᱟᱨᱠᱮᱛ ᱥᱟᱥᱮᱛ ᱥᱟᱦᱟᱵ ᱠᱟᱛᱮᱫ, ᱨᱮᱸᱜᱮᱡ ᱛᱮᱛᱟᱝ ᱨᱮᱭᱟᱜ ᱫᱮᱭᱟ ᱠᱟᱛᱮᱫ, ᱠᱩᱪᱤᱛ ᱪᱤᱨᱤᱛ ᱯᱟᱲᱦᱟᱣ ᱠᱟᱛᱮᱫ, ᱫᱚᱨᱭᱟ ᱫᱟᱜ ᱯᱟᱭᱨᱟ ᱯᱟᱨᱚᱢ ᱢᱤᱛᱟᱹᱧ ᱠᱟᱹᱢᱤᱭᱟᱹᱧ ᱤᱠᱷᱟᱹᱱ ᱡᱟᱦᱟᱸ ᱛᱤᱱᱟᱹᱜ ᱧᱩᱰ ᱨᱮᱦᱚᱸ ᱱᱩᱠᱩ ᱨᱮᱸᱜᱮᱡ ᱱᱟᱪᱟᱨ ᱟᱠᱟᱱ ᱦᱚᱲᱟᱜ ᱫᱟᱠᱟ ᱨᱮ ᱫᱷᱩᱲᱤ ᱟᱞᱚᱢ ᱮᱢ ᱜᱤᱰᱤ ᱦᱚᱪᱚᱧᱟ᱾ ᱪᱟᱞᱟᱣ ᱮᱱᱟᱭ᱾ ᱥᱤᱨᱟᱹᱡᱽ ᱮ ᱢᱮᱱᱫᱟ, ᱢᱤᱦᱤᱨ ᱵᱚᱭᱦᱟ ᱦᱩᱭ ᱠᱟᱛᱮᱫ ᱱᱚᱣᱟ ᱨᱟᱡᱽᱜᱟᱲ ᱨᱮ ᱥᱮᱱᱟᱯᱚᱛᱤ ᱢᱮᱱᱛᱮ ᱢᱮᱛᱟᱢ ᱠᱟᱱ ᱛᱟᱦᱮᱸ ᱠᱟᱹᱱᱟᱹᱧ, ᱤᱠᱷᱟᱹᱱ ᱱᱚᱝᱠᱟᱢ ᱠᱟᱹᱢᱤᱭᱟ ᱢᱮᱱᱛᱮ ᱚᱱᱛᱚᱨ ᱢᱚᱱᱮ ᱡᱤᱣᱤ ᱛᱮᱦᱚᱸ ᱨᱮᱦᱚᱸ ᱵᱟᱝ ᱤᱧ ᱟᱹᱦᱤ ᱵᱷᱟᱹᱵᱤ ᱞᱟᱜᱼᱟ᱾ ᱨᱟᱦᱤᱢᱮ ᱢᱮᱱᱫᱟ, ᱪᱤᱞᱤ ᱨᱟᱡᱟ ᱵᱟᱹᱵᱩ, ᱱᱤᱛ ᱦᱚᱸ ᱵᱟᱝ ᱵᱤᱱ ᱯᱟᱹᱛᱭᱟᱹᱜ ᱠᱟᱱᱟ? ᱥᱤᱨᱟᱹᱡᱽ ᱮ ᱢᱮᱱᱫᱟ, ᱥᱮᱱᱟᱯᱚᱛᱤ ᱨᱟᱦᱤᱢ, ᱟᱢᱟᱜ ᱦᱩᱫᱤᱥ ᱫᱤᱞ ᱜᱮ ᱥᱟᱹᱨᱤᱭᱟ᱾ ᱨᱟᱦᱤᱢᱮ ᱢᱮᱱᱫᱟ, ᱨᱟᱡᱟ ᱵᱟᱹᱵᱩ, ᱟᱨ ᱢᱤᱫᱴᱟᱝ ᱠᱟᱛᱷᱟ, ᱵᱟᱹᱫᱽ ᱵᱩᱱᱩᱢ ᱫᱚ ᱦᱟᱨᱟ ᱦᱚᱪᱚ ᱟᱱ, ᱢᱮᱱᱠᱷᱟᱱ ᱚᱲᱟᱜ ᱵᱩᱱᱩᱢ ᱫᱚ ᱵᱟᱝ ᱵᱚᱱ ᱦᱟᱨᱟ ᱦᱚᱪᱚᱜᱼᱟ᱾ ᱢᱤᱫ ᱫᱤᱱ ᱵᱟᱝ ᱢᱤᱫ ᱫᱤᱱ ᱚᱲᱟᱜ ᱜᱮᱭ ᱨᱟᱹᱯᱩᱫᱟ᱾ ᱥᱤᱨᱟᱹᱯ, ᱦᱳᱭ, ᱫᱮᱞᱟ ᱚᱲᱟᱜ ᱥᱮᱫ ᱜᱮ᱾ ᱛᱚ ᱛᱮᱦᱮᱧ ᱱᱚᱰᱮ ᱡᱟᱦᱟᱸ ᱱᱚᱣᱟ ᱟᱠᱷᱲᱟ ᱵᱚᱱ ᱜᱟᱞᱢᱟᱨᱟᱣ ᱠᱮᱫᱟ ᱥᱮ ᱵᱚᱱ ᱯᱟᱲᱦᱟᱣ ᱠᱮᱫᱟ, ᱡᱮ ᱱᱚᱣᱟ ᱟᱠᱷᱲᱟ ᱯᱟᱲᱦᱟᱣ ᱛᱟᱭᱚᱢ ᱛᱮ ᱱᱚᱰᱮ ᱡᱟᱦᱟᱸ ᱢᱩᱪᱟᱹᱫ ᱨᱮᱵᱚᱱ ᱧᱟᱢ ᱠᱮᱫᱟ, ᱡᱮ ᱚᱸᱰᱮ ᱠᱟᱱᱟ ᱡᱮ ᱡᱟᱦᱟᱸ ᱨᱟᱦᱤᱢ ᱱᱚᱣᱟ ᱠᱟᱛᱷᱟᱭ ᱢᱮᱱ ᱮᱫᱟ, ᱪᱮᱫ ᱮ ᱢᱮᱱᱫᱟ ᱡᱮ ᱵᱟᱹᱫᱽ ᱵᱩᱱᱩᱢ ᱦᱟᱨᱟ ᱦᱚᱪᱚᱣᱟᱱ, ᱢᱮᱱᱠᱷᱟᱱ ᱚᱲᱟᱜ ᱵᱩᱱᱩᱢ ᱫᱚ ᱵᱟᱝ ᱵᱚᱱ ᱦᱟᱨᱟ ᱦᱚᱪᱚᱣᱟᱜᱼᱟ᱾ ᱦᱮᱸ, ᱢᱤᱫ ᱫᱤᱱ ᱵᱟᱝ ᱢᱤᱫ ᱫᱤᱱ ᱚᱲᱟᱜ ᱮ ᱨᱟᱹᱯᱩᱫᱟ᱾ ᱱᱚᱣᱟ ᱫᱚ ᱢᱤᱫᱴᱟᱝ ᱵᱷᱮᱨᱤ ᱤᱢᱯᱚᱨᱴᱮᱱᱴ ᱠᱩᱠᱞᱤ ᱠᱟᱱᱟ᱾ ᱱᱚᱣᱟ ᱞᱟᱭᱤᱱ ᱛᱟᱞᱟᱛᱮ, ᱦᱮᱸ, ᱱᱮᱴ ᱨᱮ, ᱥᱮᱴ ᱨᱮ, ᱦᱮᱸ, ᱵᱤᱵᱷᱤᱱᱱᱚ ᱡᱟᱦᱟᱸ ᱯᱚᱨᱤᱠᱠᱷᱟ ᱨᱮ ᱢᱮᱱᱟᱜᱼᱟ, ᱡᱟᱦᱟᱸ ᱥᱟᱱᱛᱟᱲᱤ ᱢᱮᱱᱟᱜ ᱛᱟᱵᱚᱱᱟ, ᱡᱟᱦᱟᱸ ᱨᱮᱜᱮ, ᱛᱚ ᱱᱚᱣᱟ ᱫᱚ ᱟᱹᱰᱤ ᱤᱢᱯᱚᱨᱴᱮᱱᱴ ᱠᱩᱠᱞᱤ ᱠᱟᱱᱟ᱾ ᱛᱚ ᱱᱚᱣᱟ ᱢᱤᱫᱴᱟᱝ ᱤᱢᱯᱚᱨᱴᱮᱱᱴ ᱠᱩᱠᱞᱤ ᱠᱟᱱᱟ, ᱱᱚᱣᱟ ᱫᱚ ᱚᱠᱚᱭᱮ ᱢᱮᱱ ᱠᱟᱫᱟ, ᱚᱠᱟ ᱜᱟᱭᱟᱱ ᱠᱷᱚᱱ ᱦᱟᱛᱟᱣ ᱠᱟᱱᱟ, ᱦᱮᱸ, ᱚᱠᱚᱭᱮ ᱢᱮᱛᱟᱭ ᱠᱟᱱᱟ᱾ ᱛᱚ ᱱᱚᱣᱟ ᱞᱮᱠᱟᱛᱮ ᱱᱚᱣᱟ ᱨᱮᱱᱟᱜ, ᱱᱚᱣᱟ ᱡᱟᱦᱟᱸ ᱟᱠᱷᱲᱟ ᱨᱮ ᱢᱮᱱᱟᱜ ᱟᱠᱟᱫᱟ, 8 ᱱᱚᱢᱵᱚᱨ ᱟᱠᱷᱲᱟ ᱨᱮ, ᱱᱚᱣᱟ ᱫᱚ ᱢᱤᱫᱴᱟᱝ ᱵᱷᱮᱨᱤ ᱤᱢᱯᱚᱨᱴᱮᱱᱴ ᱠᱩᱠᱞᱤ ᱞᱟᱭᱤᱱ ᱠᱟᱱᱟ᱾ ᱦᱮᱸ, ᱱᱚᱣᱟ ᱞᱮᱠᱟᱛᱮ ᱱᱚᱣᱟ ᱠᱩᱠᱞᱤ ᱫᱚ ᱢᱤᱫᱴᱟᱝ ᱱᱳᱴ ᱠᱟᱛᱮ ᱫᱚᱦᱚ ᱠᱟᱜ ᱛᱟᱵᱚᱱ ᱯᱮ ᱟᱨ ᱱᱚᱣᱟ ᱞᱮᱠᱟᱛᱮ ᱯᱟᱲᱦᱟᱜ ᱛᱟᱵᱚᱱ ᱯᱮ᱾ ᱛᱚ ᱱᱤᱭᱟᱹ ᱯᱚᱨᱮ ᱡᱩᱫᱤ ᱱᱤᱛᱚᱜ ᱟᱯᱮ ᱠᱚ ᱥᱟᱢᱟᱝ ᱨᱮ ᱜᱟᱞᱢᱟᱨᱟᱣ ᱦᱩᱭᱩᱜ ᱠᱟᱱᱟ ᱟᱯᱮ ᱠᱚ ᱥᱟᱶᱛᱮ, ᱛᱚ ᱯᱚᱨᱮ ᱫᱟᱨᱟᱢ ᱛᱮ ᱱᱚᱣᱟ ᱡᱟᱦᱟᱸ ᱯᱩᱨᱟᱹ ᱜᱟᱭᱟᱱ ᱢᱮᱱᱟᱜ ᱟᱠᱟᱫᱟ, ᱡᱩᱨᱤ ᱜᱷᱟᱹᱛᱤᱨ ᱜᱟᱭᱟᱱ, ᱯᱩᱨᱟᱹ ᱜᱟᱭᱟᱱ ᱨᱮᱱᱟᱜ ᱜᱮ MCQ ᱛᱟᱦᱮᱱᱟ ᱥᱮ SQ ᱛᱟᱦᱮᱱᱟ, ᱱᱚᱝᱠᱟᱱᱟᱜ ᱠᱩᱠᱞᱤ ᱠᱚᱦᱚᱸ ᱟᱯᱮ ᱠᱚ ᱥᱟᱢᱟᱝ ᱨᱮ ᱟᱹᱜᱩ ᱥᱚᱫᱚᱨ ᱦᱩᱭᱩᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱞᱟᱹᱜᱤᱫ ᱜᱮ᱾ ᱤᱱᱟᱹ ᱛᱟᱭᱚᱢ ᱛᱮ ᱯᱚᱨᱮ ᱟᱠᱷᱲᱟ ᱨᱮᱵᱚᱱ ᱜᱟᱞᱢᱟᱨᱟᱣᱟ᱾